ᱦᱮᱞᱳ ᱜᱟᱛᱮ, ᱟᱨ ᱯᱤᱥᱟᱱ ᱠᱚ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱜᱮ ᱥᱩᱱ ᱛᱟᱵᱚᱱᱟ ᱤᱧ ᱜᱮ ᱥᱩᱨᱮᱥ ᱥᱚᱨᱮᱱ᱾ ᱟᱨ ᱛᱮᱦᱮᱧ ᱛᱟᱵᱚᱱᱟ ᱱᱚᱣᱟ ᱰᱨᱮᱥ ᱧᱮᱞ ᱛᱮᱯᱮ ᱴᱷᱤᱠᱟᱹᱭᱮᱫ ᱛᱟᱵᱚᱱᱟ, ᱟᱨ ᱛᱮᱦᱮᱧ ᱫᱚ ᱪᱮᱫ ᱫᱤᱱ ᱠᱟᱱᱟ? ᱟᱨ ᱛᱮᱦᱮᱧ ᱛᱟᱵᱚᱱ ᱚᱱᱟ ᱫᱤᱱ ᱠᱟᱱᱟ ᱦᱟᱸᱜ, ᱡᱟᱦᱟᱸ ᱫᱤᱱ ᱫᱚ ᱟᱵᱚᱣᱟᱜ ᱵᱷᱟᱨᱚᱛ ᱨᱮ ᱦᱟᱸᱜ, ᱢᱮᱱᱫᱚ ᱥᱚᱝᱵᱤᱫᱷᱟᱱ ᱦᱟᱸᱜ ᱞᱟᱹᱜᱩ ᱞᱮᱱᱟ ᱛᱮᱦᱮᱧ ᱞᱮᱠᱟᱱ ᱫᱤᱱ ᱨᱮ᱾ ᱟᱫᱚ ᱚᱱᱟ ᱠᱚ ᱩᱭᱦᱟᱹᱨ ᱨᱩᱣᱟᱹᱲ ᱠᱷᱟᱹᱛᱤᱨ ᱜᱮ ᱦᱟᱸᱜ ᱛᱮᱦᱮᱧ ᱫᱚ ᱡᱚᱛᱚ ᱢᱟᱱᱮ ᱟᱵᱚᱨᱮᱱ ᱵᱤᱵᱷᱤᱱᱱᱚ ᱥᱚᱭᱱᱚ ᱫᱚᱞ, ᱵᱤᱵᱷᱤᱱᱱᱚ ᱯᱞᱟᱴᱩᱱ ᱢᱟᱫᱽᱫᱷᱚᱢ ᱛᱮ ᱛᱮᱦᱮᱧ ᱦᱟᱸᱜ ᱚᱱᱟ ᱩᱭᱦᱟᱹᱨ ᱠᱷᱟᱹᱛᱤᱨ ᱦᱟᱸᱜ ᱛᱮᱦᱮᱧ ᱫᱚ ᱢᱟᱨᱪᱤᱝ ᱦᱩᱭᱩᱜᱼᱟ᱾ ᱟᱨ ᱟᱹᱰᱤ ᱠᱩᱥᱤ ᱵᱩᱡᱷᱟᱹᱜ ᱠᱟᱱ ᱛᱟᱵᱚᱱᱟ ᱦᱟᱸᱜ᱾ ᱟᱨ ᱱᱤᱛᱚᱜ ᱞᱮ ᱚᱰᱚᱠ ᱴᱷᱤᱠ ᱟᱠᱟᱱᱟ ᱦᱟᱸᱜ, ᱱᱤᱛᱚᱜ ᱠᱤᱪᱷᱩ ᱯᱨᱮᱠᱴᱤᱥ ᱦᱩᱭ ᱠᱟᱛᱮ ᱱᱤᱛᱚᱜ ᱞᱮ ᱪᱟᱞᱟᱜᱼᱟ ᱦᱟᱸᱰᱮ ᱜᱚᱲᱟ ᱛᱮ᱾ ᱟᱨ ᱛᱟᱵᱚᱱ ᱱᱤᱛᱚᱜ ᱡᱟᱹᱥᱛᱤ ᱱᱚᱰᱮ ᱵᱟᱹᱧ ᱢᱮᱱᱟ, ᱪᱮᱫᱟᱜ ᱥᱮ ᱴᱟᱭᱤᱢ ᱦᱩᱭ ᱩᱛᱟᱹᱨ ᱟᱠᱟᱱ ᱛᱟᱵᱚᱱᱟ ᱯᱩᱨᱟᱹᱯᱩᱨᱤ᱾ ᱟᱫᱚ ᱪᱟᱞᱟᱜ ᱠᱟᱛᱮ ᱦᱟᱸᱜ ᱦᱟᱸᱰᱮᱧ ᱫᱮᱠᱷᱟᱣ ᱯᱮ ᱛᱟᱵᱚᱱᱟ ᱵᱷᱤᱛᱨᱤ ᱥᱮᱱ, ᱟᱨ ᱢᱮᱱᱫᱚ ᱡᱟᱦᱟᱸ ᱨᱮ ᱦᱩᱭᱩᱜ ᱠᱟᱱᱟ ᱦᱟᱸᱜ, ᱦᱮᱸ ᱱᱟ? ᱡᱟᱦᱟᱸ ᱟᱹᱰᱤ ᱠᱩᱥᱤ ᱵᱩᱡᱷᱟᱹᱜ ᱠᱟᱱ ᱛᱟᱵᱚᱱ᱾ ᱟᱨ ᱫᱮᱞᱟ ᱵᱚᱱ ᱚᱸᱰᱮᱧ ᱫᱮᱠᱷᱟᱣ ᱯᱮᱭᱟ ᱟᱨ ᱚᱸᱰᱮ ᱵᱚ ᱞᱟᱹᱭᱟ ᱪᱮᱫ ᱪᱤᱠᱟᱹᱜ ᱠᱟᱱᱟ ᱪᱮᱫ ᱵᱟᱝ᱾ ᱫᱮᱞᱟ ᱵᱚᱱ᱾ ᱟᱫᱚ ᱯᱷᱟᱭᱱᱟᱞᱤ ᱦᱟᱸᱜ ᱱᱩᱠᱩ ᱫᱚ ᱟᱞᱮᱨᱮᱱ ᱦᱟᱸᱜ ᱠᱩᱲᱤ ᱠᱟᱱᱟ ᱠᱚ ᱛᱟᱵᱚᱱ ᱠᱚ᱾ ᱟᱨ ᱱᱚᱰᱮ ᱥᱟᱶ ᱥᱟᱶᱛᱮ ᱥᱟᱜᱚᱨ ᱵᱷᱟᱭ ᱢᱮᱱᱟᱭᱟ ᱦᱟᱸᱜ, ᱟᱨ ᱥᱟᱶᱛᱮ ᱥᱟᱨᱩᱛᱤ ᱵᱷᱟᱭ ᱢᱮᱱᱟᱭᱟ᱾ ᱡᱟᱦᱟᱸ ᱠᱩᱲᱤ ᱠᱚ ᱛᱟᱞᱮ ᱟᱹᱰᱤ ᱠᱩᱥᱤ ᱠᱚ ᱵᱩᱡᱷᱟᱹᱜ ᱠᱟᱱ ᱛᱟᱵᱚᱱᱟ ᱦᱟᱸᱜ᱾ ᱟᱨ ᱟᱹᱰᱤ ᱠᱩᱥᱤ ᱵᱩᱡᱷᱟᱹᱜ ᱠᱟᱱᱟ᱾ ᱱᱚᱰᱮ ᱫᱚ ᱦᱟᱸᱜ ᱠᱩᱲᱤ ᱵᱚᱭᱦᱟ ᱠᱚ ᱢᱮᱱᱟᱜ ᱥᱟᱶ ᱥᱟᱶᱛᱮ ᱦᱟᱸᱜ ᱤᱥᱚᱨ ᱢᱮᱱᱟᱭ ᱛᱟᱵᱚᱱᱟ ᱦᱟᱸᱜ, ᱡᱟᱦᱟᱸ ᱞᱤᱰᱟᱨ ᱦᱟᱸᱜ, ᱟᱨ ᱫᱩᱨᱜᱟ ᱵᱷᱟᱭ ᱧᱮᱞᱮᱫ ᱠᱚᱣᱟ ᱯᱮ᱾ ᱟᱨ ᱫᱮᱞᱟ ᱵᱚᱱ ᱠᱚ ᱦᱟᱭ ᱴᱟᱭ ᱵᱟᱲᱟ ᱠᱟᱛᱮ ᱦᱟᱸᱜ ᱢᱟ ᱥᱮ ᱵᱚᱱ ᱞᱟᱦᱟ ᱞᱮᱱ ᱜᱮ᱾ ᱟᱨ ᱫᱮᱞᱟ ᱵᱚᱱ, ᱟᱨ ᱱᱤᱛᱚᱜ ᱫᱚ ᱦᱟᱸᱜ ᱯᱷᱟᱭᱱᱟᱞᱤ ᱥᱮᱴᱮᱨ ᱮᱱ ᱛᱟᱵᱚᱱᱟ ᱦᱟᱸᱜ ᱜᱮᱴ ᱦᱟᱸᱜ᱾ ᱟᱨ ᱫᱮᱞᱟ ᱵᱚᱱ ᱯᱨᱚᱵᱮᱥ ᱦᱩᱭᱩᱜᱼᱟ᱾ ᱟᱨ ᱯᱨᱚᱵᱮᱥ ᱵᱟᱲᱟ ᱠᱟᱛᱮ ᱦᱟᱸᱜ ᱤᱧ ᱫᱮᱠᱷᱟᱣ ᱧᱚᱜ ᱯᱮ ᱪᱮᱫ ᱞᱮᱠᱟ ᱵᱩᱡᱷᱟᱹᱜ ᱠᱟᱱᱟ ᱢᱟᱲᱟᱝ ᱥᱮᱫ᱾ ᱫᱮᱞᱟ ᱵᱚᱱ᱾ ᱟᱹᱰᱤ ᱦᱚᱨᱚᱵᱚᱨᱚ ᱫᱟᱲᱮᱭᱟᱜ ᱛᱟᱞᱮ ᱦᱟᱸᱜ, ᱴᱟᱭᱤᱢ ᱦᱩᱭ ᱩᱛᱟᱹᱨ ᱠᱟᱱᱟ ᱥᱮ, ᱮᱱᱠᱷᱟᱱ ᱦᱟᱸᱜ ᱟᱹᱰᱤ ᱦᱚᱨᱚᱵᱚᱨᱚ ᱢᱮᱱᱟᱜ ᱛᱟᱵᱚᱱᱟ᱾ ᱟᱫᱚ ᱯᱷᱟᱭᱱᱟᱞ ᱱᱚᱣᱟ ᱦᱟᱸᱜ ᱠᱚ ᱥᱟᱡᱟᱣ ᱠᱟᱜ ᱛᱟᱵᱚᱱᱟ ᱥᱴᱮᱡᱽ ᱫᱚ᱾ ᱟᱨ ᱱᱚᱣᱟ ᱫᱚ ᱟᱞᱮᱭᱟᱜ ᱢᱟᱱᱮ ᱠᱤᱴ ᱨᱮᱭᱟᱜ ᱢᱟ, ᱠᱤᱴ ᱫᱚ ᱵᱟᱝ ᱛᱟᱵᱚᱱᱟ, ᱠᱤᱥ ᱨᱮᱭᱟᱜ ᱦᱟᱸᱜ ᱫᱩᱛᱤ ᱪᱟᱸᱫᱽ ᱯᱚᱲᱤᱭᱟ ᱨᱮ ᱛᱟᱵᱚᱱ ᱦᱩᱭᱩᱜ ᱠᱟᱱᱟ ᱦᱟᱸᱜ ᱱᱤᱭᱟᱹ ᱫᱷᱟᱣ ᱫᱚ᱾ ᱟᱨ ᱡᱟᱣ ᱫᱚ ᱛᱟᱦᱮᱱ, ᱡᱟᱣ ᱥᱮᱨᱢᱟ ᱠᱷᱚᱱᱟᱜ ᱦᱟᱸᱜ ᱱᱚᱰᱮ ᱦᱩᱭᱩᱜ ᱠᱟᱱᱟ᱾ ᱟᱨ ᱡᱟᱦᱟᱸ ᱟᱹᱰᱤ ᱠᱩᱥᱤ ᱵᱩᱡᱷᱟᱹᱜ ᱠᱟᱱ ᱛᱟᱵᱚᱱᱟ ᱦᱟᱸᱜ ᱱᱚᱰᱮ ᱦᱩᱭᱩᱜ ᱠᱟᱱ ᱛᱟᱵᱚᱱ, ᱦᱮᱸ ᱞᱟ᱾ ᱟᱨ ᱛᱟᱦᱚᱞᱮ ᱵᱚᱱ ᱟᱨ ᱵᱚᱱ ᱞᱟᱦᱟ ᱞᱮᱱ ᱜᱮ᱾ ᱟᱨ ᱛᱟᱵᱚᱱ ᱦᱟᱸᱜ, ᱟᱨ ᱯᱷᱟᱭᱱᱟᱞ ᱫᱚ ᱱᱚᱰᱮ ᱫᱚ ᱦᱟᱸᱜ ᱱᱩᱠᱩ ᱡᱟᱦᱟᱸ ᱠᱤᱴ ᱨᱮᱱ ᱛᱟᱵᱚᱱ ᱦᱟᱸᱜ, ᱢᱟᱨᱟᱝ ᱢᱟᱨᱟᱝ ᱰᱤᱯᱟᱨᱴᱢᱮᱱᱴ ᱨᱮᱱ ᱦᱟᱸᱜ ᱱᱩᱠᱩ ᱫᱚ ᱦᱟᱸᱜ ᱡᱚᱛᱚ ᱠᱩᱲᱤ ᱠᱚᱲᱟ ᱦᱟᱸᱜ ᱱᱚᱰᱮ ᱛᱤᱸᱜᱩ ᱠᱟᱱᱟ ᱠᱚ, ᱦᱮᱸ ᱞᱟ᱾ ᱟᱨ ᱚᱱᱟ ᱥᱟᱶ ᱥᱟᱶᱛᱮ ᱦᱟᱸᱜ ᱱᱩᱠᱩ ᱫᱚ ᱦᱟᱸᱜ ᱟᱞᱮ ᱨᱮᱱ ᱠᱟᱱᱟ ᱠᱚ ᱛᱟᱵᱚᱱ ᱦᱟᱸᱜ, ᱱᱩᱠᱩ ᱫᱚ ᱧᱮᱞ ᱠᱚ ᱛᱟᱵᱚᱱ ᱦᱟᱸᱜ ᱯᱮ᱾